ᱜᱟᱛᱮ ᱠᱚ, ᱟᱨ ᱢᱤᱫᱴᱟᱝ ᱟᱹᱞᱤᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮ ᱪᱮᱫ ᱞᱮᱠᱟ? ᱛᱚ ᱜᱟᱛᱮ ᱠᱚ, ᱟᱯᱮ ᱞᱟᱹᱜᱤᱫ ᱛᱮ ᱢᱤᱫᱴᱟᱝ ᱥᱟᱨᱯᱨᱟᱭᱤᱡᱽ ᱞᱤᱧ ᱟᱹᱜᱩ ᱟᱠᱟᱫᱟ᱾ ᱟᱨ ᱟᱹᱰᱤ ᱫᱤᱱ ᱠᱷᱚᱱᱟᱜ ᱦᱚᱸ ᱟᱞᱮᱭᱟᱜ ᱠᱩᱠᱢᱩ ᱛᱟᱦᱮᱸ ᱞᱮᱱ ᱛᱟᱞᱮᱭᱟ᱾ ᱠᱩᱠᱢᱩ ᱛᱟᱦᱮᱸ ᱞᱮᱱ ᱛᱟᱞᱮᱭᱟ᱾ ᱟᱨ ᱚᱱᱟ ᱠᱩᱠᱢᱩ ᱫᱚ ᱛᱮᱦᱮᱧ ᱯᱩᱨᱟᱹᱭᱮᱱ ᱛᱟᱞᱮᱭᱟ᱾ ᱛᱮᱦᱮᱧ? ᱛᱮᱦᱮᱧ ᱫᱚ ᱵᱟᱝ, ᱦᱚᱞᱟ᱾ ᱦᱚᱞᱟ᱾ ᱦᱮᱸ᱾ ᱚᱱᱟᱛᱮ ᱯᱟᱦᱞᱮ ᱢᱟᱱᱮ, ᱦᱳᱭ, ᱚᱱᱠᱟ ᱜᱮ, ᱢᱟᱱᱮ, ᱚᱲᱟᱜ ᱫᱚ ᱟᱞᱮ ᱨᱮᱱ ᱢᱤᱫᱴᱮᱱ ᱱᱤᱭᱩ ᱯᱷᱮᱢᱤᱞᱤ ᱦᱮᱡ ᱟᱠᱟᱱ ᱛᱟᱞᱮᱭᱟ ᱦᱚᱞᱟ ᱟᱹᱭᱩᱵ ᱩᱛᱟᱹᱨ, ᱦᱮᱸ ᱥᱮ ᱵᱟᱝ? ᱛᱚ ᱪᱚᱞᱚ ᱵᱚᱱ ᱩᱫᱩᱜ ᱟᱯᱮ ᱠᱟᱱ ᱛᱟᱵᱚᱱᱟ᱾ ᱩᱫᱩᱜ ᱟᱯᱮ ᱠᱟᱱᱟ ᱟᱨ ᱱᱚᱜᱼᱚᱭ ᱢᱤᱫᱴᱮᱱ ᱟᱯᱮ ᱞᱟᱹᱜᱤᱫ ᱥᱟᱨᱯᱨᱟᱭᱤᱡᱽ᱾ ᱥᱤᱛᱩᱝ ᱠᱟᱱᱟ ᱟᱨ ᱛᱮᱦᱮᱧ ᱫᱚ ᱦᱮᱡ ᱟᱠᱟᱱᱟᱞᱮ ᱡᱮᱞᱮᱧ ᱴᱟᱺᱰᱤ᱾ ᱟᱨ ᱡᱟᱦᱟᱸ ᱠᱩᱠᱢᱩ ᱞᱮ ᱢᱮᱱᱮᱫᱼᱟ, ᱚᱱᱟ ᱠᱩᱠᱢᱩ ᱫᱚ ᱦᱟᱸᱜ ᱱᱚᱜᱼᱚᱭ ᱛᱟᱞᱮ ᱱᱤᱭᱟᱹ ᱜᱮ ᱴᱟᱝ ᱴᱟᱲᱟᱝ᱾ ᱴᱷᱤᱠ ᱛᱚ? ᱱᱤᱛᱚᱜ ᱫᱚ ᱚᱱᱟ ᱫᱚ᱾ ᱟᱨ ᱪᱚᱞᱚ ᱵᱚᱱ ᱯᱤᱪᱷᱞᱟ ᱥᱮᱫ ᱠᱷᱚᱱ ᱞᱟᱦᱟ ᱥᱮᱫ ᱠᱷᱚᱱ ᱡᱚᱛᱚ ᱥᱮᱫ ᱠᱷᱚᱱ ᱩᱫᱩᱜ ᱟᱯᱮ ᱠᱟᱱ ᱛᱟᱵᱚᱱᱟ᱾ ᱥᱮ ᱚᱠᱟᱴᱟᱜ ᱠᱩᱠᱢᱩ ᱢᱮᱛᱟᱣ ᱵᱚᱱᱟ? ᱥᱮ ᱱᱤᱭᱟᱹ ᱠᱟᱛᱮ ᱠᱩᱠᱢᱩ ᱢᱮᱛᱟᱜ ᱢᱮ? ᱵᱟᱝ, ᱱᱚᱣᱟ ᱜᱮ᱾ ᱱᱚᱣᱟ ᱜᱮ᱾ ᱛᱚ ᱯᱷᱤᱞᱦᱟᱞ ᱡᱟᱦᱟᱸᱭ ᱥᱩᱨ ᱥᱟᱺᱜᱤᱧ ᱠᱚᱨᱮ ᱦᱮᱱᱟᱜ ᱠᱚ ᱛᱟᱵᱚᱱᱟ, ᱩᱱᱠᱩ ᱠᱚ ᱡᱳᱜᱟᱡᱳᱜᱽ ᱛᱟᱵᱚᱱᱟ᱾ ᱟᱞᱮᱭᱟᱜ ᱠᱚᱱᱴᱟᱠᱴ ᱱᱚᱢᱵᱚᱨ ᱫᱚ 7061617009᱾ ᱛᱚ ᱛᱮᱦᱮᱧ ᱫᱚᱞᱮ ᱦᱮᱡ ᱟᱠᱟᱱᱟ ᱱᱚᱰᱮ ᱡᱮᱞᱮᱧ ᱴᱟᱺᱰᱤ, ᱱᱚᱰᱮ ᱞᱮ ᱵᱚᱸᱜᱟ ᱵᱩᱨᱩᱜᱼᱟ, ᱟᱨ ᱞᱮ ᱯᱩᱡᱟᱹ ᱯᱟᱴᱟ ᱟᱨ ᱞᱮ ᱪᱟᱞᱟᱜᱼᱟ᱾ ᱟᱨ ᱨᱮᱸᱜᱮᱡ ᱛᱮᱢᱟ ᱯᱷᱩᱠᱩᱨ ᱯᱷᱩᱠᱩᱨ ᱯᱷᱩᱠᱩᱨ᱾ ᱟᱨ ᱮᱱᱟᱝ ᱠᱷᱚᱱᱟᱜ ᱞᱮ ᱦᱮᱡ ᱠᱟᱱᱟ ᱱᱚᱰᱮ ᱢᱚᱱᱫᱤᱨ ᱦᱚᱸ ᱟᱹᱰᱤ ᱜᱟᱱ ᱵᱷᱤᱲ, ᱥᱮᱛᱟᱜ ᱨᱮᱦᱚᱸ ᱵᱟᱞᱮ ᱦᱮᱡ ᱫᱟᱲᱮᱭᱟᱜ ᱠᱟᱱᱟ᱾ ᱛᱚ ᱪᱚᱞᱚ ᱵᱚᱱ ᱯᱤᱪᱷᱞᱟ ᱛᱮ ᱟᱱᱫᱟᱨ ᱵᱟᱦᱟᱨ ᱛᱮ ᱡᱚᱛᱚ ᱥᱮᱫ ᱠᱚ ᱞᱩᱠ ᱧᱮᱞ ᱛᱟᱵᱚᱱ ᱯᱮ᱾ ᱯᱷᱟᱨᱟᱠ ᱧᱚᱜ ᱠᱟᱛᱮ᱾ ᱱᱚᱣᱟ ᱫᱚ ᱯᱤᱪᱷᱞᱟ ᱥᱮᱱᱟᱜ ᱠᱟᱱᱟ᱾ ᱟᱨ ᱱᱩᱭ ᱧᱮᱞ ᱛᱟᱵᱚᱱ ᱯᱮ, ᱰᱨᱟᱭᱵᱷᱟᱨ᱾ ᱞᱟᱦᱟ ᱥᱮᱫ ᱠᱷᱚᱱ ᱯᱷᱤᱜᱟᱨ᱾ ᱟᱨ ᱱᱚᱜᱼᱚᱭ ᱞᱟᱦᱟ ᱥᱮᱱᱟᱜ ᱯᱷᱤᱜᱟᱨ ᱧᱮᱞ ᱛᱟᱵᱚᱱ ᱯᱮ᱾ ᱟᱨ ᱪᱚᱞᱚ, ᱱᱤᱛᱚᱜ ᱫᱚ ᱵᱷᱤᱛᱨᱤ ᱥᱮᱱᱟᱜ ᱧᱮᱞ ᱯᱮ᱾ ᱱᱚᱜᱼᱚᱭ ᱚᱱᱟ᱾ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱦᱮᱱᱟᱜ ᱯᱮ ᱛᱟᱵᱚᱱᱟ, ᱩᱱᱠᱩ ᱫᱚ ᱪᱮᱱᱮᱞ ᱯᱮ ᱥᱟᱵᱥᱠᱨᱟᱭᱤᱵ, ᱥᱮᱭᱟᱨ, ᱠᱚᱢᱮᱱᱴ ᱛᱟᱵᱚᱱ ᱯᱮ᱾ ᱵᱤᱴᱤ ᱵᱮᱨᱮᱫ ᱟᱠᱟᱱ ᱛᱟᱞᱮᱭᱟ ᱱᱩᱱᱟᱹᱜ ᱛᱟᱞᱟ ᱥᱮᱫ ᱨᱮ᱾ ᱢᱚᱱᱫᱤᱨ ᱨᱮᱱᱟᱜ ᱫᱩᱣᱟᱹᱨ ᱟᱭᱢᱟ ᱜᱟᱱ ᱵᱷᱤᱲ ᱢᱮᱱᱟᱜᱼᱟ, ᱚᱱᱟ ᱠᱷᱟᱹᱛᱤᱨ ᱛᱮ᱾ ᱛᱚ ᱯᱷᱟᱭᱱᱟᱞᱤ ᱜᱟᱛᱮ ᱠᱚ, ᱟᱞᱮ ᱯᱩᱡᱟᱹ ᱥᱟᱹᱛ ᱠᱮᱜᱼᱟ ᱞᱮ, ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱟᱨ ᱟᱞᱮ ᱡᱚᱛᱚ ᱠᱚᱞᱮ ᱦᱮᱡ ᱠᱟᱱᱟ, ᱠᱷᱟᱹᱞᱤ ᱵᱟᱵᱟ ᱮᱠᱮ ᱚᱲᱟᱜ ᱨᱮᱞᱮ ᱵᱟᱹᱜᱤ ᱠᱟᱫᱮᱭᱟ ᱟᱨ ᱟᱞᱮ ᱠᱟᱹᱴᱤᱡ ᱫᱚ ᱵᱟᱦᱨᱮ ᱨᱮ ᱢᱮᱱᱟᱭ ᱠᱟᱫᱮᱭᱟ᱾ ᱟᱨ ᱩᱱᱤ ᱜᱚᱜᱚ ᱦᱚᱸᱭ ᱦᱮᱡ ᱠᱟᱱᱟ ᱛᱮᱦᱮᱧ ᱫᱚ᱾ ᱟᱨ ᱞᱮ ᱢᱚᱦᱰᱟᱭᱮᱱᱟ᱾ ᱴᱷᱤᱠ ᱜᱮᱭᱟ, ᱱᱚᱣᱟ ᱵᱞᱚᱜ ᱫᱚ ᱱᱤᱭᱟᱹ ᱴᱷᱮᱱ ᱜᱤᱧ ᱢᱩᱪᱟᱹᱫ ᱛᱟᱵᱚᱱᱟ᱾ ᱵᱟᱹᱵᱩ, ᱦᱟᱭ ᱟᱠᱚᱢ ᱵᱟᱹᱵᱩ, ᱦᱟᱭ ᱢᱮ᱾ ᱦᱟᱭ ᱠᱟᱛᱮ ᱠᱚ ᱱᱤᱝᱠᱟ ᱛᱤᱦᱤᱞᱟ᱾ ᱦᱮᱞᱳ, ᱦᱟᱭ ᱠᱟᱫᱟ᱾ ᱚᱠᱚᱭ ᱥᱤᱴ ᱨᱮ? ᱩᱱᱠᱩ ᱛᱟᱭᱱᱚᱢ ᱨᱮ ᱫᱩᱲᱩᱵ ᱠᱟᱱᱟ, ᱟᱹᱞᱤᱧ ᱫᱚ ᱩᱱᱠᱤᱱ ᱫᱚ ᱞᱟᱦᱟᱨᱮ᱾ ᱟᱵᱚ ᱫᱚ ᱠᱚᱱᱰᱟᱠᱴᱟᱨ ᱠᱷᱟᱞᱟᱥᱤ ᱠᱟᱱᱟᱭ᱾ ᱴᱷᱤᱠ ᱜᱮᱭᱟ ᱜᱟᱭᱥ, ᱜᱟᱹᱰᱤ ᱥᱟᱶᱛᱮ ᱠᱮᱢᱮᱨᱟ ᱵᱟᱭ ᱜᱟᱱᱚᱜ ᱠᱟᱱᱟ, ᱚᱱᱟ ᱠᱷᱟᱹᱛᱤᱨ ᱫᱚᱦᱚᱭᱮᱫ ᱛᱟᱵᱚᱱᱟ᱾